ᱟᱨ ᱢᱤᱫ ᱡᱮᱠᱷᱟ ᱥᱟᱱᱟᱢ ᱠᱚᱜᱮ ᱡᱚᱦᱟᱨ᱾ ᱟᱨ ᱧᱮᱞ ᱠᱮᱜᱼᱟ ᱯᱮ ᱢᱟᱲᱟᱝᱟᱜ ᱵᱞᱚᱜ ᱨᱮᱜᱮ ᱫᱮᱠᱷᱟ ᱠᱟᱜ ᱯᱮᱭᱟᱹᱧ᱾ ᱮᱠᱪᱩᱭᱮᱞᱤ ᱚᱱᱟ ᱵᱞᱚᱜ ᱴᱟ ᱟᱹᱰᱤ ᱜᱟᱱ ᱥᱮᱬᱟᱜ ᱠᱟᱱ ᱛᱟᱦᱮᱸᱫ, ᱚᱱᱟ ᱠᱷᱟᱹᱛᱤᱨ ᱛᱮ ᱡᱟᱹᱥᱛᱤ ᱵᱟᱹᱞᱤᱧ ᱜᱚᱦᱚ ᱞᱮᱜᱼᱟ ᱞᱤᱧ᱾ ᱱᱚᱸᱰᱮ ᱠᱷᱚᱱ ᱟᱨ ᱢᱤᱫᱴᱟᱝ ᱮᱛᱚᱦᱚᱵ ᱠᱮᱜᱼᱟ ᱞᱤᱧ᱾ ᱟᱨ ᱱᱤᱛᱚᱜ ᱨᱩᱣᱟᱹᱲ ᱠᱟᱱᱟᱞᱤᱧ ᱱᱚᱸᱰᱮ ᱠᱷᱚᱱ, ᱱᱚᱣᱟ ᱢᱟ ᱧᱮᱞ ᱠᱮᱜᱼᱟ ᱯᱮ ᱚᱸᱰᱮ ᱜᱮ ᱢᱮᱱᱟᱜ ᱞᱤᱧᱟ᱾ ᱟᱨ ᱱᱤᱛᱚᱜ ᱫᱚ ᱪᱟᱞᱟᱜ ᱠᱟᱱᱟᱞᱮ ᱵᱟᱦᱟᱨ ᱥᱮᱱ ᱟᱨᱠᱤ, ᱡᱚᱢᱟᱞᱮ ᱱᱟᱦᱟᱜ, ᱞᱟᱧᱪ ᱠᱚ ᱠᱚᱨᱟᱣ ᱵᱟᱲᱟ ᱠᱟᱛᱮ ᱛᱟᱨᱯᱚᱨ ᱪᱟᱞᱟᱜ ᱟᱞᱮ ᱱᱟᱦᱟᱜ ᱢᱟᱢᱤ ᱛᱟᱠᱚ ᱚᱲᱟᱜ᱾ ᱱᱚᱣᱟ ᱵᱟᱨᱤᱯᱟᱫᱟ ᱨᱮ ᱢᱮᱱᱟᱜ ᱜᱮᱭᱟ᱾ ᱮᱠᱪᱩᱭᱮᱞᱤ ᱢᱟᱢᱤ ᱛᱟᱠᱚ ᱚᱲᱟᱜ ᱨᱮ ᱦᱤᱡᱩᱜ ᱟᱞᱮ, ᱦᱤᱡᱩᱜ ᱟᱞᱮ, ᱛᱤᱥ ᱦᱚᱸ ᱵᱟᱞᱮ ᱦᱮᱡ ᱫᱟᱲᱮᱭᱟᱜ ᱠᱟᱱ ᱛᱟᱦᱮᱱᱟ, ᱴᱟᱭᱤᱢ ᱵᱟᱝ ᱦᱩᱭᱩᱜ ᱠᱟᱱ ᱛᱟᱦᱮᱸᱫ᱾ ᱟᱨ ᱥᱩᱨ ᱛᱮ ᱦᱮᱡ ᱠᱟᱱᱟᱞᱮ ᱛᱚ ᱪᱟᱞᱟᱣ ᱢᱟ ᱦᱩᱭᱩᱜ ᱜᱮᱭᱟ ᱠᱟᱹᱴᱤᱡ ᱪᱩᱞᱩᱝ᱾ ᱛᱚ ᱫᱮᱠᱷᱟ ᱪᱟᱞᱟᱜ ᱟᱞᱮ ᱱᱟᱦᱟᱜ᱾ ᱛᱚ ᱪᱚᱞᱚ ᱱᱚᱸᱰᱮ ᱠᱷᱚᱱ ᱜᱮ ᱟᱨ ᱢᱤᱫᱴᱟᱝ ᱵᱞᱚᱜ ᱮᱛᱚᱦᱚᱵ ᱠᱮᱜᱼᱟᱹᱧ᱾ ᱛᱚ ᱛᱮᱦᱮᱧ ᱠᱷᱚᱱᱟᱜ ᱪᱮᱫ ᱪᱮᱫ ᱠᱚᱨᱟᱣ ᱤᱧ, ᱚᱠᱟ ᱥᱮᱫ ᱪᱟᱞᱟᱜ ᱠᱟᱹᱱᱟᱹᱧ, ᱡᱷᱚᱛᱚ ᱫᱮᱠᱷᱟᱭ ᱯᱮᱭᱟᱹᱧ ᱱᱟᱦᱟᱜ᱾ ᱛᱚ ᱱᱚᱸᱰᱮ ᱠᱷᱚᱱ ᱠᱚᱱᱴᱤᱱᱤᱭᱩᱥᱞᱤ ᱛᱟᱦᱮᱱ ᱛᱟᱵᱚᱱ ᱯᱮ, ᱱᱚᱣᱟ ᱦᱚᱸ ᱵᱞᱚᱜ ᱦᱚᱸ ᱢᱟᱲᱟᱝ ᱵᱞᱚᱜ ᱞᱮᱠᱟ ᱱᱚᱣᱟ ᱵᱞᱚᱜ ᱦᱚᱸ ᱧᱮᱞ ᱛᱟᱵᱚᱱ ᱯᱮ᱾ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱦᱤᱡᱩᱜ ᱥᱚᱢᱚᱭ ᱢᱟ ᱱᱚᱣᱟ ᱦᱚᱨ ᱛᱮᱜᱮ ᱦᱮᱡ ᱠᱟᱱᱟᱞᱮ, ᱱᱤᱛᱚᱜ ᱟᱨ ᱢᱤᱫ ᱥᱟᱭᱤᱰ ᱨᱮ ᱪᱟᱞᱟᱜ ᱠᱟᱱᱟᱞᱮ᱾ ᱵᱩᱨᱩ ᱫᱷᱟᱨᱮ ᱢᱟ ᱵᱟᱹᱞᱤᱧ ᱥᱮᱱ ᱫᱟᱲᱮ ᱞᱮᱜᱼᱟ ᱞᱤᱧ, ᱚᱱᱟ ᱠᱷᱟᱹᱛᱤᱨ ᱛᱮ ᱱᱤᱛᱚᱜ ᱥᱮᱱᱚᱜ ᱠᱟᱱᱟᱞᱮ᱾ ᱛᱚ ᱪᱚᱞᱚ, ᱟᱯᱮ ᱦᱚᱸ ᱥᱮᱭᱟᱨᱮᱫ ᱯᱮᱭᱟᱹᱧ᱾ ᱮᱠᱪᱩᱭᱮᱞᱤ ᱨᱩᱣᱟᱹᱲ ᱨᱮᱱᱟᱜ ᱛᱟᱲᱟ ᱛᱟᱦᱮᱸ ᱞᱮᱱᱟ, ᱢᱮᱱᱠᱷᱟᱱ ᱱᱩᱠᱤᱱ ᱜᱮ ᱞᱟᱹᱭ ᱠᱮᱜᱼᱟ ᱠᱤᱱ, "ᱪᱚᱞᱚ ᱦᱮᱡ ᱠᱟᱱᱟ ᱵᱚᱱ ᱡᱚᱠᱷᱚᱱ, ᱛᱚ ᱫᱟᱬᱟ ᱫᱟᱬᱟ ᱞᱮᱜᱮ ᱵᱚᱱ᱾" ᱟᱨ ᱱᱚᱝᱠᱟ ᱯᱩᱨᱟᱹ ᱟᱹᱰᱤ ᱪᱚᱨᱚᱠ ᱰᱮᱢ ᱨᱮᱱᱟᱜ ᱫᱟᱜ ᱱᱚᱰᱮ ᱠᱷᱚᱱ ᱯᱟᱥᱚᱜ ᱠᱟᱱᱟ᱾ ᱟᱹᱰᱤ ᱪᱚᱨᱚᱠ ᱪᱚᱨᱚᱠ ᱱᱚᱰᱮ ᱠᱷᱚᱱ ᱥᱤᱲᱤ ᱠᱚ ᱵᱮᱱᱟᱣ ᱠᱟᱜᱼᱟ ᱠᱚ, ᱟᱹᱰᱤ ᱪᱚᱨᱚᱠ ᱪᱚᱨᱚᱠ ᱛᱩᱯᱩᱱ ᱠᱟᱱᱟ᱾ ᱚᱸᱰᱮ ᱧᱮᱞᱚᱜ ᱠᱟᱱᱟ ᱢᱤᱫᱴᱟᱝ ᱢᱚᱱᱫᱤᱨ, ᱟᱹᱰᱤ ᱪᱚᱨᱚᱠ ᱧᱮᱞᱚᱜ ᱠᱟᱱᱟ᱾ ᱟᱹᱰᱤ ᱪᱚᱨᱚᱠ ᱧᱮᱞᱚᱜ ᱠᱟᱱᱟ, ᱟᱹᱰᱤ ᱪᱚᱨᱚᱠ᱾ ᱣᱟᱣ, ᱪᱮᱫ ᱪᱚᱨᱚᱠ ᱧᱮᱞᱚᱜ ᱠᱟᱱᱟ ᱢᱟᱥᱮ᱾ ᱟᱨᱮ ᱥᱤᱱ᱾ ᱪᱮᱫ ᱪᱚᱨᱚᱠ ᱥᱤᱱᱟᱨᱤ ᱧᱮᱞ ᱛᱟᱵᱚᱱ ᱯᱮ᱾ ᱦᱮᱸ? ᱵᱟᱝ, ᱟᱜᱮ ᱪᱚᱞᱚ, ᱟᱜᱮ ᱪᱟᱞᱟᱣ ᱞᱮᱜᱮ᱾ ᱱᱚᱣᱟ ᱠᱚ ᱥᱤᱱ ᱢᱤᱥ ᱦᱚᱪᱚᱭᱮᱫ ᱛᱟᱦᱮᱸ ᱱᱩᱭ᱾ ᱤᱧᱟᱹᱜ ᱦᱚᱴᱚᱜ ᱢᱟ ᱵᱟᱹᱭᱥᱟᱹᱭᱮᱱ ᱛᱤᱧ ᱫᱚ᱾ ᱤᱧᱟᱹᱜ ᱦᱚᱸ᱾ ᱮᱛᱚ ᱪᱚᱨᱚᱠ ᱡᱟᱭᱜᱟ ᱡᱮ ᱤᱧ ᱵᱷᱟᱵᱤᱧ ᱚᱠᱟᱴᱟᱜ ᱫᱮᱠᱷᱟᱭᱤᱧ, ᱚᱠᱟᱴᱟᱜ ᱵᱟᱝ ᱫᱮᱠᱷᱟᱭᱤᱧ᱾ ᱤᱧ ᱢᱟᱱᱮ ᱱᱚᱝᱠᱟ ᱡᱩᱫᱤ ᱡᱟᱭᱜᱟ ᱨᱮ ᱚᱲᱟᱜ ᱠᱚ ᱛᱟᱦᱮᱸ ᱠᱚᱜᱼᱟ, ᱱᱚᱣᱟ ᱠᱚᱨᱮ ᱦᱩᱭ ᱠᱚᱜᱼᱟ᱾ ᱮᱱᱟᱝ ᱰᱮᱢ ᱨᱮᱱᱟᱜ ᱦᱟᱱᱟ ᱥᱟᱭᱤᱰ ᱨᱮ ᱛᱟᱦᱮᱸ ᱞᱮᱱᱟᱞᱮ, ᱚᱸᱰᱮ ᱰᱮᱢ ᱧᱮᱞᱚᱜ ᱠᱟᱱᱟ, ᱱᱚᱸᱰᱮ ᱠᱷᱚᱱ ᱦᱚᱸ ᱫᱮᱠᱷᱟᱭ ᱯᱮ ᱧᱮᱞᱚᱜ ᱠᱟᱱᱟ ᱛᱚ᱾ ᱟᱨ ᱱᱤᱛᱚᱜ ᱫᱚ ᱱᱚᱱᱛᱮ ᱨᱮ, ᱱᱚᱣᱟ ᱥᱟᱭᱤᱰ ᱨᱮ ᱦᱮᱡ ᱮᱱᱟᱞᱮ᱾ ᱢᱟᱱᱮ ᱤᱱᱟᱹ ᱨᱟᱹᱥᱠᱟᱹ ᱵᱩᱡᱷᱟᱹᱣ ᱠᱮᱜᱼᱟ ᱞᱮ, ᱯᱷᱮᱨ ᱵᱷᱟᱵᱤ ᱠᱮᱜᱼᱟ ᱞᱮ ᱪᱮᱫᱟᱜ ᱚᱱᱟ ᱯᱟᱸᱪᱴᱟ ᱢᱤᱱᱤᱴ ᱵᱟᱹᱠᱤ ᱛᱟᱦᱮᱸ ᱫᱚ, ᱵᱟᱹᱠᱤ ᱫᱚᱦᱚ ᱩᱛᱟᱹᱨᱟ ᱵᱚᱱ, ᱪᱚᱞᱚ ᱪᱚᱞᱚ ᱥᱮᱱ ᱞᱮᱜᱮ ᱵᱚᱱ, ᱵᱟᱠᱷᱟᱱ ᱫᱚ ᱱᱚᱰᱮ ᱦᱚᱨ ᱫᱚ ᱠᱟᱹᱴᱤᱡ ᱠᱷᱟᱨᱟᱯ ᱜᱮᱭᱟ᱾ ᱱᱚᱣᱟ ᱪᱮᱫ ᱫᱟᱨᱮ ᱠᱟᱱᱟ? ᱮᱭ, ᱦᱟᱹᱛᱤ ᱢᱟᱹᱛᱤ ᱠᱚ ᱵᱟᱹᱱᱩᱜᱼᱟ ᱛᱚ ᱟᱵᱟᱨ? ᱚᱠᱟᱨᱮ ᱪᱟᱞᱟᱜ ᱠᱟᱱᱟ ᱵᱚᱱ? ᱡᱩᱫᱤ ᱱᱚᱰᱮ ᱛᱟᱹᱨᱩᱵ ᱢᱟᱹᱨᱩᱵ ᱠᱚ ᱛᱟᱦᱮᱱᱟ, ᱡᱩᱫᱤ ᱛᱟᱹᱨᱩᱵ, ᱦᱟᱹᱛᱤ ᱱᱚᱣᱟ ᱠᱚ ᱛᱟᱦᱮᱱᱟ, ᱞᱟᱜᱟ ᱵᱚᱱᱟ ᱠᱚ᱾ ᱚᱱᱮ, ᱣᱟᱣ, ᱚᱱᱟ ᱢᱟ ᱟᱨᱚ ᱪᱚᱨᱚᱠ ᱧᱮᱞᱚᱜ ᱠᱟᱱᱟ᱾ ᱵᱟᱯ ᱨᱮ᱾ ᱰᱨᱳᱱ ᱥᱩᱴ ᱡᱩᱫᱤ ᱠᱚᱨᱟᱣ ᱠᱮᱭᱟ ᱵᱚᱱ, ᱱᱚᱣᱟ ᱜᱳᱯᱨᱳ ᱨᱮ ᱵᱟᱝ ᱥᱟᱯᱷᱟᱜ ᱠᱟᱱᱟ᱾ ᱜᱳᱯᱨᱳ᱾ ᱱᱤᱛᱚᱜ ᱜᱳᱯᱨᱳ ᱛᱮ ᱵᱟᱝ ᱳ ᱢᱟᱭ ᱜᱚᱰ, ᱢᱟᱥᱮ ᱧᱮᱞ ᱯᱮ, ᱱᱩᱱᱟᱹᱜ ᱪᱚᱨᱚᱠ ᱪᱚᱨᱚᱠ ᱞᱳᱠᱮᱥᱚᱱ ᱵᱟᱹᱜᱤ ᱠᱟᱛᱮ ᱠᱚ ᱤᱫᱤᱧ ᱠᱟᱱ ᱛᱟᱦᱮᱸᱫ᱾ ᱮᱭ, ᱩᱱᱟᱹᱜ ᱪᱚᱨᱚᱠ ᱪᱚᱨᱚᱠ ᱞᱳᱠᱮᱥᱚᱱ ᱵᱟᱹᱜᱤ ᱠᱟᱛᱮ᱾ ᱱᱚᱰᱮ ᱵᱟᱹᱜᱤ ᱠᱮ, ᱢᱟᱱᱮ, ᱞᱟᱹᱭ ᱠᱮ᱾ ᱟᱯᱮ ᱟᱬᱜᱚ ᱞᱟᱹᱜᱤᱫ? ᱪᱚᱞᱚ, ᱦᱟᱱᱛᱮ ᱟᱜᱮ ᱪᱚᱞᱚ, ᱛᱟᱨᱯᱚᱨᱮ ᱢᱤᱫᱴᱮᱱ ᱢᱤᱫᱴᱮᱱ ᱠᱟᱛᱮ ᱩᱴᱷᱟᱹ ᱩᱴᱷᱟᱹ ᱠᱟᱛᱮ ᱨᱩᱣᱟᱹᱲ ᱟᱵᱚᱱ᱾ ᱦᱟᱯᱮ, ᱦᱟᱯᱮ, ᱫᱩᱲᱩᱵ ᱵᱤᱱ᱾ ᱩᱱᱟᱹᱜ ᱪᱚᱨᱚᱠ ᱞᱳᱠᱮᱥᱚᱱ ᱵᱟᱹᱜᱤ ᱠᱟᱛᱮ ᱪᱟᱞᱟᱜ ᱛᱟᱦᱮᱸᱫ, ᱤᱧᱟᱹᱜ ᱯᱩᱨᱟᱹ ᱯᱚᱭᱥᱟ, ᱟᱫᱷᱟ ᱯᱚᱭᱥᱟ ᱩᱥᱩᱞ ᱵᱟᱝ ᱦᱩᱭ ᱠᱚᱜᱼᱟ ᱤᱧᱟᱹᱜ᱾ ᱱᱩᱱᱟᱹᱜ ᱪᱚᱨᱚᱠ ᱱᱚᱰᱮ ᱵᱩᱨᱩ ᱧᱮᱞᱚᱜ ᱠᱟᱱᱟ, ᱢᱟᱱᱮ ᱠᱮᱢᱮᱨᱟ ᱨᱮ ᱛᱤᱱᱟᱹᱜ ᱪᱚᱨᱚᱠ ᱧᱮᱞᱚᱜ ᱠᱟᱱᱟ ᱵᱟᱝ ᱞᱟᱹᱭ ᱫᱟᱲᱮᱭᱟᱜ ᱠᱟᱹᱱᱟᱹᱧ, ᱠᱤᱱᱛᱩ ᱟᱹᱰᱤ ᱪᱚᱨᱚᱠ ᱱᱚᱰᱮ ᱧᱮᱞᱚᱜ ᱠᱟᱱᱟ᱾ ᱧᱮᱞ ᱛᱟᱵᱚᱱ ᱯᱮ ᱱᱚᱰᱮ᱾ ᱧᱮᱞ ᱛᱟᱵᱚᱱ ᱯᱮ᱾ ᱱᱚᱰᱮ ᱱᱩᱭ ᱯᱷᱳᱴᱳᱢᱮᱱ ᱵᱮᱱᱟᱣ ᱠᱟᱱᱟ, ᱠᱮᱢᱮᱨᱟᱢᱮᱱ, ᱟᱨ ᱯᱳᱡᱽ ᱢᱤᱫᱴᱟᱝ ᱢᱤᱫᱴᱟᱝ ᱠᱟᱛᱮ ᱩᱴᱷᱟᱹᱜᱼᱟ᱾ ᱵᱟᱦ, ᱠᱭᱟ ᱱᱟᱡᱟᱨᱟ! ᱟᱨ ᱱᱩᱭ ᱫᱚ ᱱᱚᱰᱮ ᱫᱮᱠᱷᱟᱭ ᱠᱟᱱᱟ ᱞᱮ, ᱥᱮ ᱧᱮᱞ ᱯᱮ, ᱟᱢ ᱢᱟ ᱵᱟᱢ ᱦᱮᱡ ᱞᱮᱱᱟᱢ, ᱛᱚ ᱪᱮᱫ ᱢᱤᱥ ᱠᱮᱜᱼᱟᱢ? ᱢᱟᱱᱮ ᱮᱛᱚ ᱪᱚᱨᱚᱠ ᱵᱩᱡᱷᱟᱹᱜ ᱠᱟᱱᱟ ᱱᱚᱣᱟ ᱞᱳᱠᱮᱥᱚᱱ ᱨᱮ ᱦᱮᱡ ᱠᱟᱛᱮ, ᱢᱟᱱᱮ ᱵᱟᱝ ᱞᱟᱹᱭ ᱫᱟᱲᱮᱭᱟᱜ ᱠᱟᱹᱱᱟᱹᱧ ᱪᱮᱠᱟ ᱵᱩᱡᱷᱟᱹᱜ ᱠᱟᱱᱟ᱾ ᱦᱟᱱᱟ ᱥᱟᱭᱤᱰ ᱢᱟ ᱧᱮᱞᱚᱜ ᱠᱟᱱ ᱛᱟᱦᱮᱸᱫ ᱪᱚᱨᱚᱠ, ᱱᱚᱣᱟ ᱥᱟᱭᱤᱰ ᱦᱚᱸ ᱟᱨᱚ ᱪᱚᱨᱚᱠ ᱧᱮᱞᱚᱜ ᱠᱟᱱᱟ᱾ ᱧᱮᱞ ᱛᱟᱵᱚᱱ ᱯᱮ ᱯᱩᱨᱟᱹ ᱢᱟᱱᱮ ᱱᱚᱱᱛᱮ ᱯᱩᱨᱟᱹ ᱵᱩᱨᱩ, ᱢᱟᱱᱮ ᱵᱩᱨᱩ ᱫᱚ ᱵᱟᱝ, ᱪᱮᱫ ᱞᱮᱠᱟ ᱫᱷᱤᱨᱤ ᱫᱷᱤᱨᱤ, ᱱᱚᱰᱮ ᱯᱩᱨᱟᱹ ᱫᱷᱤᱨᱤ ᱟᱨ ᱚᱱᱟ ᱢᱟᱱᱮ ᱛᱟᱭᱱᱚᱢ ᱠᱷᱚᱱ ᱫᱟᱜ ᱩᱰᱩᱠᱚᱜ ᱠᱟᱱᱟ᱾ ᱢᱚᱥᱛ᱾ ᱩᱱᱠᱩ ᱵᱟᱠᱚ ᱵᱟᱰᱟᱭ ᱜᱮᱭᱟ ᱠᱚ ᱚᱠᱟ ᱚᱠᱟ ᱞᱳᱠᱮᱥᱚᱱ ᱨᱮ ᱯᱷᱳᱴᱳ ᱩᱴᱷᱟᱹ ᱞᱮᱠᱷᱟᱱ ᱵᱮᱥ ᱦᱤᱡᱩᱜᱼᱟ᱾ ᱛᱚ ᱫᱮᱠᱷᱟ ᱡᱟᱠ, ᱱᱩᱭ ᱠᱮᱢᱮᱨᱟᱢᱮᱱ ᱛᱚᱞ ᱟᱠᱟᱭ, ᱰᱟᱸᱰᱟ ᱨᱮ ᱜᱟᱢᱪᱷᱟ ᱠᱚ ᱛᱚᱞ ᱠᱟᱛᱮ ᱱᱤᱛᱚᱜ ᱯᱷᱳᱴᱳ ᱥᱩᱴ ᱪᱟᱹᱞᱩ ᱟᱠᱟᱭ᱾ ᱟᱞᱮᱭᱤᱡ ᱠᱮᱢᱮᱨᱟᱢᱮᱱ ᱠᱟᱹᱴᱤᱡ ᱪᱩᱞᱩᱝ ᱯᱟᱠᱟ ᱫᱚ ᱵᱟᱝ ᱦᱩᱭ ᱠᱟᱱᱟ, ᱚᱱᱟ ᱠᱷᱟᱹᱛᱤᱨ ᱛᱮ ᱴᱟᱭᱤᱢ ᱞᱟᱜᱟᱜ ᱠᱟᱱ ᱛᱟᱭᱟ᱾ ᱟᱨ ᱯᱳᱡᱽ ᱚᱠᱚᱭ ᱮᱢᱚᱜ ᱠᱟᱱᱟ ᱠᱚ ᱩᱱᱠᱩ ᱠᱷᱚᱱ ᱡᱟᱹᱥᱛᱤ ᱚᱠᱚᱭ ᱯᱷᱳᱴᱳ ᱩᱴᱷᱟᱹᱭᱟ ᱩᱱᱤᱭᱟᱜ ᱜᱮ ᱡᱟᱹᱥᱛᱤ ᱠᱟᱰᱟ ᱠᱚ ᱦᱟᱱᱛᱮ ᱱᱟᱛᱮᱜ ᱠᱟᱱ ᱛᱟᱭᱟ᱾ ᱟᱨ ᱱᱚᱰᱮ ᱟᱹᱰᱤ ᱪᱚᱨᱚᱠ ᱦᱤᱡᱩᱜᱼᱟ, ᱱᱚᱰᱮ ᱯᱷᱳᱴᱳ ᱩᱴᱷᱟᱹᱭ ᱵᱤᱱ, ᱱᱚᱰᱮ ᱛᱤᱸᱜᱩᱱ ᱵᱤᱱ ᱟᱨ ᱥᱟᱺᱜᱤᱧ ᱠᱷᱚᱱ ᱱᱚᱰᱮ ᱠᱷᱚᱱ ᱩᱴᱷᱟᱹᱭ ᱵᱤᱱ᱾ ᱞᱳᱠᱮᱥᱚᱱ, ᱱᱚᱰᱮ ᱱᱚᱣᱟ ᱞᱟᱹᱭ ᱜᱮᱭᱟ ᱠᱚ ᱞᱳᱠᱮᱥᱚᱱ, ᱱᱚᱰᱮ ᱯᱷᱳᱴᱳ ᱩᱴᱷᱟᱹᱭ ᱵᱤᱱ᱾ ᱱᱚᱰᱮ ᱛᱤᱸᱜᱩᱱ ᱵᱤᱱ ᱟᱨ ᱱᱚᱰᱮ ᱠᱷᱚᱱ ᱩᱴᱷᱟᱹᱭ ᱢᱮ, ᱧᱮᱞ ᱢᱮ, ᱧᱮᱞ ᱢᱮ, ᱱᱚᱰᱮ ᱦᱤᱡᱩᱜ ᱢᱮ, ᱧᱮᱞ ᱢᱮ᱾ ᱛᱤᱱᱟᱹᱜ ᱪᱚᱨᱚᱠ ᱞᱳᱠᱮᱥᱚᱱ ᱦᱤᱡᱩᱜ ᱠᱟᱱᱟ, ᱧᱮᱞ ᱢᱮ᱾ ᱞᱳᱠᱮᱥᱚᱱ ᱦᱤᱡᱩᱜ ᱠᱟᱱᱟ ᱡᱮ ᱟᱢ ᱪᱮᱛᱟᱱ ᱠᱷᱚᱱ ᱚᱱᱟ ᱨᱟᱠᱟᱵᱟᱢ ᱥᱮ? ᱪᱮᱛᱟᱱ ᱠᱷᱚᱱ ᱪᱮᱫᱟᱜ ᱨᱟᱠᱟᱵᱟᱢ? ᱱᱚᱝᱠᱟ ᱜᱮ ᱨᱟᱠᱟᱵᱟᱢ᱾ ᱟᱢ ᱵᱟᱢ ᱩᱴᱷᱟᱹᱭᱟᱢ? ᱮ, ᱟᱞᱟᱝ ᱛᱚ ᱵᱟᱞᱟᱝ ᱩᱴᱷᱟᱹᱭᱟ ᱟᱞᱟᱝ ᱯᱷᱳᱴᱳ᱾ ᱟᱞᱟᱝ, ᱟᱞᱟᱝ᱾ ᱮ ᱵᱟᱵᱟ, ᱟᱹᱠᱤᱱ ᱟᱹᱠᱤᱱ ᱩᱴᱷᱟᱹ ᱠᱮᱜᱼᱟ ᱠᱤᱱ ᱟᱨ ᱟᱹᱞᱤᱧᱟᱜ ᱫᱚ ᱵᱟᱹᱠᱤᱱ ᱩᱴᱷᱟᱹᱭᱟ᱾ ᱪᱚᱞᱚ᱾ ᱫᱮ, ᱚᱠᱟᱨᱮ ᱩᱴᱷᱟᱹᱭ? ᱟᱹᱞᱤᱧᱟᱜ ᱫᱚ ᱵᱟᱨᱭᱟ ᱞᱳᱠᱮᱥᱚᱱ, ᱠᱷᱟᱹᱞᱤ ᱱᱚᱣᱟ ᱢᱤᱫᱴᱟᱝ ᱟᱨ ᱱᱚᱣᱟ ᱞᱳᱠᱮᱥᱚᱱ ᱢᱤᱫᱴᱟᱝ, ᱵᱟᱥ, ᱵᱟᱨᱭᱟ᱾ ᱱᱚᱰᱮ ᱜᱮ ᱩᱴᱷᱟᱹᱭᱟᱭ᱾ ᱟᱨ ᱪᱮᱛᱟᱱ ᱪᱟᱞᱟᱜ ᱟᱞᱟᱝ ᱠᱤ? ᱵᱟᱝ, ᱵᱟᱝ᱾ ᱤᱧ ᱫᱚ ᱵᱟᱝ ᱛᱩᱞ ᱫᱟᱲᱮᱭᱟᱜ ᱢᱮ ᱫᱩ᱾ ᱢᱩᱴᱠᱤ ᱵᱟᱹᱦᱩ ᱛᱤᱧ᱾ ᱛᱚ ᱛᱩᱞ ᱢᱟ ᱵᱟᱝ ᱫᱟᱲᱮᱭᱟᱜ ᱤᱧ᱾ ᱛᱚ ᱵᱮᱠᱟᱨ ᱪᱮᱫᱟᱜ ᱪᱟᱞᱟᱣ ᱠᱟᱛᱮ ᱤᱧᱟᱹᱜ ᱦᱚᱲᱢᱚ ᱨᱟᱹᱯᱩᱫᱤᱧ᱾ ᱵᱟᱰᱟᱭ ᱜᱮᱭᱟ ᱯᱮ ᱢᱚᱴᱟ ᱤᱫᱤ ᱠᱟᱱᱟᱭ᱾ ᱤᱧ ᱧᱮᱞ ᱯᱮ ᱛᱤᱱᱟᱹᱜ ᱯᱷᱤᱴ ᱜᱮ᱾ ᱛᱤᱥ ᱦᱚᱸ ᱵᱚᱰᱤ ᱵᱟᱝ ᱫᱮᱠᱷᱟ ᱟᱠᱟᱫ ᱤᱧ᱾ ᱟᱨᱚ ᱱᱚᱝᱠᱟ ᱧᱚᱜ ᱢᱮ, ᱟᱨᱚ ᱱᱚᱝᱠᱟ ᱧᱚᱜ ᱢᱮ᱾ पीछे से, पीछे से, पीछे से, हाँ, पीछे से, हाँ। ᱭᱟ, ᱯᱩᱨᱟᱹ ᱢᱟᱱᱮ ᱪᱮᱠᱟ ᱧᱮᱞᱚᱜ ᱠᱟᱱᱟ ᱢᱟᱥᱮ? ᱛᱷᱟᱠ, ᱟᱨ ᱵᱟᱝ ᱞᱟᱹᱭ᱾ ᱦᱮᱸ, ᱮᱠᱷᱚᱱᱳ ᱠᱟᱴᱤᱝ ᱢᱮᱱᱟᱜ ᱜᱮᱭᱟ, ᱦᱩᱭᱩᱜᱼᱟ, ᱦᱩᱭᱩᱜᱼᱟ, ᱦᱩᱭᱩᱜᱼᱟ᱾ ᱵᱟᱨᱭᱟ ᱠᱮᱢᱮᱨᱟᱢᱮᱱ ᱵᱮᱱᱟᱣ ᱠᱟᱱᱟ, ᱯᱷᱳᱴᱳᱜᱨᱟᱯᱷᱟᱨ᱾ ᱱᱤᱛᱚᱜ ᱫᱚ ᱠᱟᱹᱴᱤᱡ ᱵᱟᱨᱰ ᱞᱟᱵᱷᱟᱨ ᱵᱮᱱᱟᱣ ᱠᱟᱱᱟ ᱠᱤᱱ, ᱛᱟᱨᱯᱚᱨ ᱱᱮᱪᱟᱨᱥ ᱞᱟᱵᱷᱟᱨ ᱵᱮᱱᱟᱣ ᱠᱟᱱᱟ ᱠᱤᱱ᱾ ᱦᱟᱸᱰᱮ ᱚᱠᱟ ᱥᱟᱺᱜᱤᱧ ᱨᱮᱪᱚ ᱢᱤᱫᱴᱟᱝ ᱪᱮᱬᱮ ᱧᱮᱞ ᱧᱟᱢ ᱟᱠᱟᱫ ᱠᱤᱱ, ᱚᱱᱟ ᱪᱮᱬᱮ ᱜᱮ ᱩᱴᱷᱟᱹᱣ ᱨᱮᱱᱟᱜ ᱪᱮᱥᱴᱟᱭᱮᱫᱼᱟ ᱠᱤᱱ᱾ ᱦᱤᱡᱩᱜ ᱠᱟᱱᱟ ᱥᱮ? ᱵᱟᱝ᱾ ᱱᱤᱱᱟᱹᱜ ᱜᱮ ᱦᱤᱡᱩᱜ ᱠᱟᱱᱟ᱾ ᱦᱮᱸ, ᱱᱤᱱᱟᱹᱜ ᱜᱮ᱾ ᱥᱚᱥᱛᱟ ᱣᱟᱞᱟ᱾ ᱥᱚᱥᱛᱟ᱾ ᱥᱚᱥᱛᱟ ᱠᱮᱢᱮᱨᱟ, ᱯᱷᱳᱴᱳᱜᱨᱟᱯᱷᱟᱨ ᱫᱚ᱾ ᱞᱮᱱᱥ ᱟᱨ ᱢᱤᱫᱴᱤᱡ ᱫᱚᱨᱠᱟᱨ᱾ ᱦᱚᱨ ᱨᱮ ᱢᱤᱫᱴᱟᱝ ᱡᱤᱱᱤᱥ ᱧᱮᱞ ᱦᱚᱴᱚ ᱠᱟᱜᱼᱟᱭ, ᱚᱱᱟ ᱠᱷᱟᱹᱛᱤᱨ ᱛᱮ ᱟᱨ ᱢᱤᱫᱴᱟᱝ ᱫᱚᱥᱟᱨ ᱪᱟᱞᱟᱜ ᱠᱟᱱᱟᱭ ᱠᱤᱨᱤᱧ ᱞᱟᱹᱜᱤᱫ᱾ ᱦᱳᱭ, ᱨᱟᱹᱯᱩᱫ ᱠᱟᱛᱮ ᱥᱮ ᱜᱚᱴᱟ ᱣᱟᱞᱟ? ᱵᱟᱝ, ᱟᱵᱚ ᱫᱚ ᱜᱚᱴᱟ ᱣᱟᱞᱟ᱾ ᱟᱵᱚ ᱫᱚ ᱜᱚᱴᱟ ᱣᱟᱞᱟ ᱥᱩᱵᱤᱫᱷᱟᱜ ᱠᱟᱱᱟ᱾ ᱥᱮᱬᱟ ᱣᱟᱞᱟ ᱫᱚ ᱛᱤᱱᱟᱹᱜ ᱠᱟᱛᱮ? ᱥᱮᱬᱟ ᱣᱟᱞᱟ ᱦᱚᱸ ᱤᱱᱟᱹᱜ ᱜᱮ, ᱟᱨ ᱚ ᱦᱚᱸ᱾ ᱠᱟᱹᱴᱤᱡ ᱦᱚᱸ ᱤᱱᱟᱹᱜ ᱜᱮ᱾ ᱟᱨ ᱱᱚᱣᱟ ᱠᱚ ᱥᱮᱬᱟ ᱥᱮᱬᱟ ᱱᱚᱣᱟ? ᱟᱨ ᱜᱚᱸᱜᱷᱟ? ᱜᱚᱸᱜᱷᱟ ᱫᱚ 20 ᱜᱮ᱾ ᱟᱨ ᱪᱮᱫ? ᱟᱢᱲᱟ ᱫᱚᱦᱚ ᱠᱟᱜ ᱵᱤᱱ ᱥᱮ? ᱵᱟᱝ᱾ ᱚᱲᱟᱜ ᱫᱚ ᱵᱟᱹᱵᱩ ᱛᱤᱱᱟᱹᱜ ᱡᱷᱟᱹᱞ? ᱚᱲᱟᱜ ᱫᱚ ᱦᱟᱱᱛᱮ ᱵᱟᱞᱮᱥᱚᱨ ᱥᱮᱱ ᱨᱮ᱾ ᱪᱚᱞᱚ, ᱛᱮᱦᱮᱧ ᱞᱟᱹᱜᱤᱫ ᱫᱚ ᱱᱚᱣᱟ ᱜᱮ, ᱱᱤᱱᱟᱹᱜ ᱜᱮ᱾ ᱨᱚᱠᱚᱡ ᱧᱮᱞ ᱧᱟᱢ ᱠᱮᱫ ᱠᱚᱣᱟᱞᱤᱧ ᱛᱚ, ᱤᱫᱤ ᱞᱮᱜᱮ ᱠᱚᱞᱤᱧ᱾ ᱫᱮᱠᱷᱤ ᱜᱟᱯᱟ ᱠᱚᱥᱮᱱ᱾ ᱱᱟᱭ, ᱤᱭᱳ᱾ ᱱᱤᱛᱚᱜ ᱡᱚᱢ ᱞᱟᱹᱜᱤᱫ ᱥᱮᱴᱮᱨ ᱠᱟᱱᱟᱞᱮ ᱱᱟᱢᱟᱥᱛᱮ ᱵᱟᱨᱤᱯᱟᱫᱟ ᱨᱮ, ᱟᱨ ᱱᱩᱠᱤᱱ ᱜᱟᱹᱰᱤ ᱱᱚᱰᱮ ᱴᱷᱤᱠᱮᱜᱼᱟ ᱠᱤᱱ᱾ ᱫᱚᱢᱮ ᱡᱳᱨ ᱨᱮᱸᱜᱮᱡ ᱠᱟᱫᱤᱧᱟ᱾ ᱦᱳᱭ᱾ ᱱᱩᱭ ᱧᱮᱞ ᱠᱟᱭ ᱯᱮ, ᱢᱤᱫᱴᱟᱝ ᱡᱤᱱᱤᱥ, ᱥᱮᱱᱰᱳ ᱜᱮᱧᱡᱤ ᱦᱟᱛᱮ ᱨᱮᱥᱴᱩᱨᱮᱱᱴ ᱨᱮ ᱡᱚᱢ ᱪᱟᱞᱟᱜ ᱠᱟᱱᱟᱭ᱾ ᱟᱫᱚ ᱪᱮᱫᱟᱜ ᱵᱟᱝ ᱪᱟᱞᱟᱜ ᱫᱟᱲᱮᱭᱟᱜᱼᱟ? ᱵᱷᱚᱸᱡᱽ ᱫᱤᱥᱚᱢ ᱦᱮᱡ ᱟᱠᱟᱱᱟᱹᱧ ᱛᱚ, ᱚᱱᱟ ᱠᱷᱟᱹᱛᱤᱨ ᱛᱮ ᱵᱷᱚᱸᱡᱽ ᱫᱤᱥᱚᱢ ᱞᱮᱠᱟ ᱮᱥᱤ ᱵᱷᱤᱛᱤᱨ ᱨᱮᱦᱚᱸ ᱱᱚᱣᱟ ᱫᱚ ᱯᱚᱨᱤᱥᱛᱷᱤᱛᱤ ᱨᱮ ᱦᱮᱡ ᱟᱠᱟᱱᱟᱹᱧ᱾ ଆପଣ ସେ, ହଁ, ହଁ। ᱡᱮᱛᱮ ᱵᱷᱚᱸᱡᱽ ᱚᱸᱰᱮ ᱥᱟᱱᱛᱟᱲ ᱟᱹᱜᱩ ᱠᱚᱣᱟᱢ ᱵᱷᱤᱛᱤᱨ ᱛᱮ, ᱫᱟᱠᱟ ᱯᱟᱸᱡᱟᱭᱮᱫ ᱩᱱᱠᱩ ᱫᱟᱠᱟ ᱯᱟᱸᱡᱟᱭᱮᱫᱼᱟ ᱠᱚ᱾ ᱟᱨ ᱱᱩᱠᱩ ᱢᱟ ᱡᱚᱢᱟᱜ ᱠᱚ ᱫᱚ ᱵᱟᱰᱟᱭ ᱜᱮᱭᱟ ᱠᱚ ᱪᱮᱫ ᱵᱮᱥ ᱜᱮᱭᱟ ᱵᱮᱥ ᱵᱟᱝᱟ᱾ ᱦᱳᱭ, ᱱᱩᱠᱤᱱ ᱫᱚ ᱦᱮᱡ ᱦᱩᱭ ᱟᱠᱟᱱᱟ ᱠᱤᱱ ᱢᱟᱲᱟᱝ ᱠᱷᱚᱱ, ᱚᱱᱟ ᱠᱷᱟᱹᱛᱤᱨ ᱛᱮ ᱱᱩᱠᱤᱱ ᱜᱮ ᱚᱰᱟᱨ ᱦᱚᱪᱚ ᱟᱠᱟᱫ ᱠᱤᱱᱟ ᱞᱤᱧ᱾ ᱟᱨ ᱱᱩᱭ ᱫᱚ ᱫᱟᱠᱟ ᱯᱟᱸᱡᱟᱭᱮᱫᱼᱟᱭ᱾ ᱤᱧ ᱫᱚ ᱱᱚᱰᱮ ᱪᱮᱫ ᱯᱷᱨᱤ ᱨᱮ ᱢᱮᱱᱟᱜᱼᱟ, ᱱᱚᱣᱟ ᱠᱚ ᱡᱚᱢ ᱤᱫᱤᱭᱟᱹᱧ ᱱᱟᱜ᱾ ᱵᱟᱥ᱾ ᱪᱟᱞᱟᱜ ᱥᱚᱢᱚᱭ ᱵᱟᱨᱭᱟ ᱯᱮᱭᱟ ᱤᱫᱤ ᱦᱩᱭᱩᱜᱼᱟ, ᱱᱚᱰᱮ ᱯᱷᱨᱤ ᱨᱮ ᱟᱹᱰᱤ ᱜᱟᱱ ᱠᱤᱪᱷᱩ ᱢᱮᱱᱟᱜᱼᱟ᱾ ᱱᱚᱣᱟ ᱡᱚᱢ ᱛᱮᱜᱮ ᱫᱚ ᱴᱟᱭᱤᱢ ᱦᱩᱭᱩᱜ ᱛᱟᱵᱚᱱᱟ᱾ ᱟᱹᱰᱤ ᱜᱟᱱ ᱠᱤᱪᱷᱩ ᱚᱰᱟᱨ ᱠᱮᱜᱼᱟ ᱵᱚᱱ᱾ ᱯᱟᱨᱥᱮᱞ ᱫᱚᱵᱚᱱ? ᱩᱱᱤ ᱟᱢᱟᱜ ᱦᱚᱲᱢᱚ ᱧᱮᱞ ᱠᱟᱛᱮ ᱩᱱᱤ ᱚᱰᱟᱨ ᱠᱮᱜᱼᱟᱭ᱾ ᱟᱢ ᱡᱩᱫᱤ ᱰᱟᱭᱮᱴ ᱨᱮ ᱢᱮᱱᱴᱮᱱ ᱜᱮᱭᱟᱢ᱾ ᱪᱮᱫ ᱠᱚ ᱡᱚᱢᱮᱜᱼᱟ? ᱚ ᱦᱚᱸ᱾ ये किससे बनता है? Baby corn. Baby corn. Corn, corn. छोटा छोटा जो भुट्टा वाला। अरे बेबी कॉर्न, ᱟᱢ ᱰᱟᱭᱮᱴ ᱨᱮ ᱡᱚᱢᱟᱜ ᱠᱟᱱ ᱟᱨ ᱦᱤᱲᱤᱧ ᱜᱮᱭᱟᱢ᱾ ᱵᱟᱢ ᱵᱩᱡᱷᱟᱹᱣ ᱫᱟᱲᱮᱭᱟᱜ ᱠᱟᱱᱟ? ᱡᱚᱱᱰᱨᱟ᱾ ᱡᱚᱱᱰᱨᱟ, ᱢᱚᱠᱟ, ᱢᱚᱠᱟ᱾ ᱚ ᱦᱚᱸ᱾ ᱚᱱᱟ ᱦᱩᱰᱤᱧ ᱥᱟᱭᱤᱡᱟᱜ ᱵᱮᱵᱤ ᱵᱟᱞᱟ᱾ ᱚᱱᱟ ᱜᱮ ᱯᱚᱠᱚᱲᱟ ᱵᱮᱱᱟᱣ᱾ ᱤᱧ ᱫᱟᱫᱟ ᱦᱟᱱᱮ ᱤᱭᱟᱹ ᱨᱮ᱾ ᱤᱧ ᱱᱚᱣᱟ ᱰᱟᱭᱮᱴ ᱨᱮ ᱡᱚᱢᱟᱜ ᱤᱧ ᱢᱟᱲᱟᱝ ᱠᱟᱛᱮ ᱰᱟᱭᱮᱴ ᱛᱟᱦᱮᱱ᱾ ᱠᱤᱱᱛᱩ ᱱᱤᱛᱚᱜ ᱯᱩᱨᱟᱹ ᱢᱚᱥᱟᱞᱟᱫᱟᱨ ᱦᱩᱭ ᱠᱟᱱᱟ ᱛᱚ, ᱴᱮᱥᱴ ᱜᱮ ᱟᱞᱟᱫᱟ᱾ ᱥᱴᱟᱭᱤᱞ ᱨᱮ᱾ ᱦᱮᱸ᱾ ᱟᱨ ᱚᱨᱤᱡᱤᱱᱟᱞ ᱟᱢ ᱪᱮᱫ ᱡᱚᱢ ᱜᱮᱭᱟ? ᱟᱫᱚ ᱢᱤᱫᱴᱮᱱ ᱢᱤᱫᱴᱮᱱ ᱠᱟᱛᱮ ᱦᱟᱛᱟᱣ ᱢᱮ, ᱞᱟᱜᱟ ᱞᱮᱠᱷᱟᱱ ᱟᱵᱚ ᱦᱟᱛᱟᱣ ᱵᱚᱱ᱾ ᱴᱷᱤᱠ? ᱱᱩᱭ ᱠᱷᱟᱹᱞᱤ ᱠᱮᱢᱮᱨᱟ ᱨᱮᱜᱮ ᱵᱮᱥᱛᱚ ᱢᱮᱱᱟᱭᱟ, ᱡᱚᱢᱟᱜ ᱠᱚ ᱦᱤᱲᱤᱧ ᱪᱟᱵᱟ ᱟᱠᱟᱫᱟᱭ᱾ ᱟᱨ ᱟᱹᱰᱤ ᱜᱟᱱ ᱠᱤᱪᱷᱩ ᱚᱰᱟᱨ ᱟᱠᱟᱫ ᱞᱮ, ᱚᱱᱟ ᱡᱚᱢ ᱵᱟᱞᱮ ᱫᱟᱲᱮᱭᱟᱜᱼᱟ ᱩᱱᱟᱹᱜ ᱜᱟᱱ᱾ ᱧᱮᱞ ᱛᱮᱜᱮ ᱞᱟᱡ ᱵᱤ ᱠᱮᱫᱟ᱾ ᱵᱟᱝ? ᱡᱚᱢ ᱞᱟᱹᱜᱤᱫ ᱞᱮ ᱱᱤᱛᱚᱜ ᱫᱚ᱾ ᱦᱮᱸ, ᱚ, ᱱᱚᱣᱟ ᱛᱮ᱾ ᱱᱩᱠᱤᱱᱟᱜ ᱫᱚ ᱦᱩᱭᱱᱟ᱾ ᱟᱨ ᱱᱩᱭ ᱱᱚᱰᱮ ᱛᱤᱱᱟᱹᱜ? 1438᱾ ᱪᱮᱫ ᱡᱚᱢ ᱠᱮᱜᱼᱟ ᱵᱚᱱ ᱨᱟᱝᱠᱷᱟ ᱞᱮᱠᱟ᱾ ᱚᱱᱟᱜᱮ᱾ ᱦᱟᱸᱰᱮ ᱧᱮᱞ ᱠᱮᱜᱼᱟ ᱯᱮ, ᱯᱩᱨᱟᱹ ᱡᱚᱢ ᱵᱟᱲᱟ ᱠᱟᱛᱮ ᱱᱤᱛᱚᱜ ᱱᱚᱰᱮ ᱦᱮᱡ ᱠᱟᱱ, ᱱᱚᱰᱮ ᱢᱳᱵᱟᱭᱤᱞ ᱠᱤᱨᱤᱧ᱾ ᱟᱨ ᱱᱩᱭ ᱢᱟ ᱵᱟᱭ ᱠᱤᱨᱤᱧ ᱟᱹᱧ ᱠᱟᱱᱟ, ᱩᱱᱤ ᱴᱷᱮᱱ ᱠᱷᱚᱱ ᱧᱮᱞ ᱠᱟᱛᱮ ᱠᱟᱹᱴᱤᱡ ᱪᱮᱫ ᱢᱮ, ᱜᱟᱛᱮ ᱴᱷᱮᱱ ᱠᱷᱚᱱ ᱧᱮᱞ ᱠᱟᱛᱮ ᱡᱟᱦᱟᱱᱟᱜ ᱪᱮᱫ ᱢᱮ᱾ ᱦᱮᱸ? ᱤᱧ ᱵᱟᱢ ᱮᱢᱟ ᱠᱟᱜ ᱢᱮ? ᱮᱢ ᱮᱢ ᱛᱮ ᱤᱧ ᱯᱩᱨᱟᱹ ᱱᱚᱜᱼᱚᱭ ᱪᱟᱢᱴᱟ ᱪᱟᱵᱟᱭᱮᱱᱟᱹᱧ, ᱱᱚᱜᱼᱚᱭ ᱞᱟᱥᱴ ᱨᱮ ᱱᱚᱜᱼᱚᱭ ᱫᱚᱛᱚ ᱪᱟᱵᱟᱭᱮᱱ ᱛᱤᱧᱟ᱾ ᱯᱩᱨᱟᱹ ᱞᱟᱢᱴᱟ ᱫᱟᱬᱟᱱ ᱠᱟᱹᱱᱟᱹᱧ᱾ ᱱᱚᱰᱮ ᱢᱤᱫᱴᱟᱝ ᱥᱴᱳᱨ ᱨᱮ ᱦᱮᱡ ᱠᱟᱱᱟᱞᱮ, ᱨᱤᱭᱮᱞᱢᱤ ᱵᱟᱝᱠᱷᱟᱱ ᱳᱯᱳ ᱦᱟᱛᱟᱭᱟᱞᱮ ᱱᱟᱦᱟᱜ᱾ ᱛᱚ ᱧᱮᱞ ᱦᱩᱭᱩᱜᱼᱟ ᱪᱮᱫ ᱦᱩᱭᱩᱜ ᱠᱟᱱᱟ᱾ ᱤᱧᱟᱹᱜ ᱢᱟ ᱵᱷᱟᱜᱽᱜᱚ ᱠᱷᱟᱨᱟᱯ ᱜᱮ ᱛᱤᱧᱟ᱾ ᱟᱨ ᱱᱤᱛᱚᱜ ᱢᱮᱱᱟᱜ ᱜᱮᱭᱟ ᱤᱧᱟᱹᱜ ᱴᱷᱮᱱ ᱯᱷᱳᱱ, ᱵᱟᱹᱞᱤᱧ ᱠᱤᱨᱤᱧ ᱟᱹᱞᱤᱧ ᱱᱟᱦᱟᱜ᱾ ᱫᱮᱠᱷᱤ ᱳᱯᱳ ᱵᱟᱝᱠᱷᱟᱱ ᱳᱣᱟᱱ ᱯᱞᱟᱥ ᱢᱤᱫᱴᱟᱝ ᱠᱤᱨᱤᱧ ᱨᱮᱱᱟᱜ ᱤᱪᱪᱷᱟ ᱢᱮᱱᱟᱜ ᱛᱤᱧᱟ᱾ ᱫᱮᱠᱷᱟ ᱡᱟᱠ ᱠᱤᱨᱤᱧ ᱟᱹᱧ ᱠᱟᱱᱟ ᱠᱚ ᱥᱮ ᱵᱟᱝᱟ᱾ ᱱᱤᱛᱚᱜ ᱫᱚ ᱵᱟᱝ, ᱤᱧᱟᱹᱜ ᱫᱚ ᱞᱮᱴᱚᱜ ᱛᱤᱧᱟ ᱱᱟᱦᱟᱜ᱾ ᱮᱭ 48᱾ ᱚᱱᱟ ᱠᱚᱨᱮ ᱫᱚ ᱠᱟᱹᱧ 80 ᱢᱮ ᱛᱮᱞᱚ ᱠᱚ᱾ ᱞᱟᱥᱴ ᱰᱤᱥᱟᱭᱤᱰ ᱦᱩᱭᱱᱟ K10᱾ ᱪᱮᱨᱟ ᱢᱚᱱᱮ ᱨᱮᱫᱚ ᱨᱟᱹᱜᱤ ᱠᱟᱱᱟᱭ᱾ ᱤᱧᱟᱹᱜ ᱯᱩᱭᱥᱟᱹ ᱛᱮᱜᱮ, ᱤᱧᱟᱹᱜ ᱫᱚ ᱵᱟᱝ᱾ हाँ, ये सब काम अच्छा करते हैं ये। ᱱᱤᱛᱚᱜ ᱠᱩᱞᱤ ᱢᱮ, ᱚᱠᱚᱭ ᱠᱤᱨᱤᱧ ᱟᱠᱟᱫ? ᱩᱱᱤ 1 ᱴᱟᱠᱟ ᱵᱟᱭ ᱮᱢᱟ᱾ ᱩᱱᱤ ᱜᱮ ᱠᱤᱨᱤᱧ ᱠᱟᱜᱼᱟᱭ᱾ ᱱᱩᱭ ᱦᱚᱸ ᱛᱤᱥ ᱠᱷᱚᱱ ᱠᱚᱧᱡᱩᱥ ᱮᱱᱟᱢ ᱟᱢ ᱫᱚ? ᱟᱢ ᱫᱚ ᱡᱩᱫᱤ ᱤᱧ ᱴᱷᱮᱱ ᱫᱚ ᱱᱮᱭ, ᱟᱢ ᱫᱚ ᱠᱤᱨᱤᱧ ᱢᱮ᱾ ᱟᱢᱤᱡ ᱜᱟᱛᱮ ᱟᱢ ᱞᱮᱠᱟ ᱜᱮ ᱵᱟᱝ ᱦᱩᱭᱩᱜᱼᱟ, ᱛᱟᱦᱞᱮ ᱚᱠᱚᱭ ᱞᱮᱠᱟ ᱦᱩᱭᱩᱜᱼᱟ? ᱚᱱᱟ ᱠᱚ ᱤᱧ ᱪᱷᱩᱴᱤ ᱮᱢ ᱠᱮᱭᱟ ᱠᱚ ᱦᱩᱱᱟᱹᱝ᱾ ᱞᱮᱰᱳ ᱫᱚᱠᱟᱱ ᱨᱮ ᱵᱚᱞᱚ ᱠᱟᱱᱟᱭ, ᱩᱱᱤ ᱵᱤᱱᱟ ᱴᱮᱥᱴ ᱨᱮ ᱵᱟᱭ ᱦᱟᱛᱟᱭᱟᱭ᱾ ᱟᱨ ᱡᱩᱫᱤ ᱠᱷᱟᱨᱟᱯ ᱛᱟᱦᱮᱱᱟ, ᱩᱱᱟᱹᱜ ᱜᱟᱱ ᱤᱫᱤ ᱠᱟᱛᱮ ᱡᱩᱫᱤ 100 ᱮᱢᱟᱹᱧᱟ ᱠᱚ᱾ ᱪᱟᱢᱚᱪ᱾ उसका ही पसंद का ᱛᱟᱦᱮᱱᱟ ᱠᱚ᱾ ᱟᱪᱪᱷᱟ, ᱟᱪᱪᱷᱟ, ᱦᱳᱭ᱾ ᱟᱞᱮ ᱡᱷᱚᱛᱚ ᱠᱤᱪᱷᱩ ᱠᱟᱹᱢᱤ ᱠᱚ ᱪᱟᱵᱟ, ᱱᱤᱛᱚᱜ ᱥᱮᱱᱚᱜ ᱠᱟᱱᱟᱞᱮ ᱢᱟᱢᱚ ᱚᱲᱟᱜ ᱨᱮ᱾ ᱟᱨ ᱱᱩᱭ ᱵᱟᱹᱵᱩ ᱥᱟᱢᱟᱝ ᱨᱮ ᱥᱟᱭᱠᱮᱞ ᱛᱮ ᱪᱟᱞᱟᱜ ᱠᱟᱱᱟᱭ, ᱱᱩᱭ ᱜᱮ ᱦᱮᱡ ᱠᱟᱱᱟᱭ ᱟᱞᱮ ᱟᱹᱜᱩ ᱞᱟᱹᱜᱤᱫ᱾ ᱛᱚ ᱪᱚᱞᱚ, ᱥᱮᱴᱮᱨ ᱠᱟᱛᱮ ᱛᱟᱨᱯᱚᱨ ᱫᱮᱠᱷᱟᱭ ᱯᱮ᱾ ᱤᱧ ᱫᱚ ᱛᱟᱦᱞᱮ ᱯᱞᱮᱴ ᱜᱮ᱾ पहली बार आए हो, सबका खाना है एक टेस्ट। ᱵᱟᱨᱤᱯᱟᱫᱟ ᱨᱮ ᱢᱤᱫᱴᱤᱡ ᱢᱟᱢᱚ ᱦᱚᱧᱦᱟᱨᱤᱧ ᱛᱟᱦᱮᱱ ᱜᱮᱭᱟ ᱠᱤᱱ, ᱚᱸᱰᱮ ᱜᱮ ᱦᱮᱡ ᱟᱠᱟᱱᱟᱞᱤᱧ᱾ ᱮᱠᱪᱩᱭᱮᱞᱤ ᱱᱚᱰᱮ ᱛᱟᱦᱮᱱ ᱜᱮᱭᱟ ᱠᱤᱱ, ᱱᱚᱝᱠᱟ ᱡᱮ ᱩᱱᱠᱩ ᱥᱟᱞᱟᱜ ᱜᱮ ᱛᱮᱦᱮᱧ ᱜᱮ ᱩᱱᱠᱤᱱ ᱦᱟᱛᱚᱢ ᱥᱟᱞᱟᱜ ᱫᱮᱠᱷᱟ ᱟᱠᱟᱱᱟ ᱠᱤᱱ ᱛᱮᱦᱮᱧ ᱜᱮ᱾ ᱟᱨ ᱢᱤᱫᱴᱮᱡ ᱤᱨᱤᱞ ᱠᱩᱲᱤ ᱢᱮᱱᱟᱭᱟ ᱱᱚᱰᱮ᱾ ᱦᱮᱸ, ᱤᱧ ᱜᱚᱴᱟ ᱜᱮ ᱤᱨᱤᱞ ᱠᱩᱲᱤ ᱢᱤᱫᱴᱤᱡ ᱢᱤᱫᱴᱤᱡ ᱯᱟᱸᱡᱟ ᱧᱟᱢᱮᱫ ᱠᱚᱣᱟᱧ ᱱᱤᱛᱚᱜ᱾ ᱞᱟᱡᱟᱜ ᱠᱟᱱᱟᱭ ᱱᱤᱛᱚᱜ ᱫᱚ, ᱩᱠᱩ ᱵᱟᱲᱟᱜ ᱠᱟᱱᱟᱭ᱾ ᱩᱠᱩᱨᱤᱡ? ᱦᱳᱭ ᱢᱮ᱾ ᱪᱮᱫᱠᱟ ᱦᱩᱭ? ᱮ ᱜᱚ, ᱮ ᱜᱚ᱾ ᱚᱱᱟ ᱫᱚ ᱱᱩᱠᱩ ᱵᱟᱠᱚ᱾ ᱟᱫᱚ ᱤᱨᱤᱞ ᱠᱩᱲᱤ ᱦᱚᱸ? ᱯᱩᱨᱱᱤᱢᱟ ᱧᱩᱛᱩᱢ ᱠᱟᱛᱮ ᱟᱫᱚ ᱪᱮᱫ ᱮᱢ ᱦᱚᱦᱚᱭᱟ? ᱩᱱᱤ ᱦᱚᱸ ᱯᱩᱨᱱᱤᱢᱟ ᱧᱩᱛᱩᱢ, ᱤᱧ ᱦᱚᱸ᱾ ᱟᱫᱚ ᱪᱮᱫ ᱞᱮᱠᱟᱢ ᱦᱚᱦᱚᱭᱟ? ᱦᱚᱞᱟ ᱢᱟ ᱞᱟᱹᱭᱮᱫ ᱛᱟᱦᱮᱱᱟᱹᱧ ᱠᱟᱹᱴᱤᱡ ᱪᱩᱞᱩᱝ ᱵᱷᱤᱰᱤᱭᱳ ᱨᱮ ᱠᱟᱹᱴᱤᱡ ᱪᱩᱞᱩᱝ ᱫᱮᱠᱷᱟᱣ ᱞᱮᱫᱟᱹᱧ ᱡᱮ ᱚᱸᱰᱮ ᱢᱟᱢᱚ ᱦᱚᱧᱦᱟᱨᱤᱧ ᱚᱲᱟᱜ ᱨᱮ ᱛᱟᱦᱮᱸ ᱞᱮᱱᱟᱞᱤᱧ, ᱢᱟᱱᱮ ᱥᱮᱴᱮᱨ ᱞᱮᱱᱟᱞᱤᱧ᱾ ᱚᱸᱰᱮ ᱢᱟ ᱞᱟᱹᱭᱮᱫ ᱛᱟᱦᱮᱱᱟᱞᱤᱧ, ᱠᱤᱱᱛᱩ ᱩᱱᱠᱤᱱ ᱦᱟᱛᱚᱢ ᱛᱟᱹᱠᱤᱱ ᱠᱟᱹᱴᱤᱡ ᱪᱩᱞᱩᱝ ᱠᱮᱢᱮᱨᱟ ᱠᱚᱨᱮ ᱵᱟᱹᱠᱤᱱ ᱦᱤᱡᱩᱜ ᱜᱮᱭᱟ ᱠᱤᱱ ᱟᱨ ᱞᱟᱡᱟᱜ ᱜᱮᱭᱟ ᱠᱤᱱ, ᱛᱚ ᱟᱹᱞᱤᱧ ᱵᱟᱹᱞᱤᱧ ᱯᱷᱳᱨᱥ ᱞᱮᱫᱼᱟ ᱞᱤᱧ᱾ ᱟᱨ ᱛᱚ ᱩᱱᱠᱩ ᱥᱟᱞᱟᱜ ᱨᱚᱯᱚᱲ ᱨᱚᱯᱚᱲ ᱛᱮ ᱟᱨ ᱢᱟᱱᱮ ᱚᱠᱛᱚ ᱦᱚᱸ ᱵᱟᱹᱞᱤᱧ ᱧᱟᱢ ᱞᱮᱫᱼᱟ ᱞᱤᱧ ᱵᱮᱥ ᱞᱮᱠᱟ ᱥᱩᱴᱤᱝ ᱞᱟᱹᱜᱤᱫ ᱨᱩᱣᱟᱹᱲ ᱡᱚᱠᱷᱟ ᱦᱚᱸ᱾ ᱛᱟᱨᱯᱚᱨᱮ ᱚᱸᱰᱮ ᱠᱷᱚᱱ ᱦᱮᱡ ᱯᱚᱨᱮ ᱚᱸᱰᱮ ᱜᱟᱛᱮ ᱛᱟᱠᱚ ᱚᱲᱟᱜ ᱨᱮ ᱵᱟᱥᱟᱭᱮᱱᱟᱞᱤᱧ᱾ ᱚᱸᱰᱮ ᱡᱮ ᱥᱟᱶᱛᱮ ᱪᱟᱞᱟᱣ ᱞᱮᱱᱟᱞᱮ ᱫᱟᱬᱟ ᱵᱟᱲᱟ, ᱧᱮᱞ ᱫᱟᱲᱮ ᱠᱮᱜᱼᱟ ᱯᱮ᱾ ᱟᱞᱮ ᱥᱟᱶᱛᱮ ᱨᱩᱣᱟᱹᱲ ᱠᱟᱱ ᱛᱟᱦᱮᱱᱟᱞᱮ, ᱯᱞᱟᱱ ᱢᱟ ᱛᱟᱦᱮᱸ ᱞᱮᱱᱟ ᱟᱹᱞᱤᱧ ᱵᱷᱟᱞᱮᱥᱚᱨ ᱨᱩᱣᱟᱹᱲ ᱜᱮ ᱛᱟᱦᱮᱸ ᱞᱮᱱᱟ, ᱠᱤᱱᱛᱩ ᱟᱹᱞᱤᱧ ᱠᱷᱟᱹᱛᱤᱨ ᱛᱮ ᱰᱮᱨᱤᱭᱮᱱᱟ, ᱠᱤᱱᱛᱩ ᱟᱹᱞᱤᱧ ᱦᱚᱸ ᱵᱷᱟᱹᱵᱤ ᱠᱮᱜᱼᱟ ᱞᱤᱧ ᱪᱚᱞᱚ ᱥᱟᱶᱛᱮ ᱪᱟᱞᱟᱜ ᱟᱵᱚᱱ᱾ ᱟᱹᱞᱤᱧ ᱫᱚ ᱟᱹᱛᱩ ᱛᱮ ᱦᱮᱡ ᱯᱞᱟᱱᱤᱝ ᱛᱟᱦᱮᱸ ᱞᱮᱱᱟ, ᱟᱨ ᱠᱤᱱᱛᱩ ᱦᱚᱞᱟ ᱤᱱᱟᱹᱝ ᱫᱟᱜ ᱠᱮᱜᱼᱟ, ᱤᱱᱟᱹᱝ ᱫᱟᱜ ᱠᱮᱜᱼᱟ, ᱟᱨ ᱟᱹᱰᱤ ᱜᱟᱱ ᱢᱟᱱᱮ ᱱᱟ ᱥᱩᱴᱤᱝ ᱦᱩᱭ ᱫᱟᱲᱮ ᱞᱮᱱᱟ, ᱱᱟ ᱚᱠᱟᱨᱮ ᱨᱚᱯᱚᱲ ᱫᱟᱲᱮ ᱞᱮᱱᱟ, ᱡᱷᱚᱛᱚ ᱠᱮᱢᱮᱨᱟ ᱯᱷᱮᱢᱮᱨᱟ ᱠᱚ ᱵᱮᱜᱽ ᱵᱷᱤᱛᱨᱤ ᱨᱮ ᱵᱚᱞᱚ ᱠᱟᱛᱮ ᱡᱷᱚᱛᱚ ᱮᱠᱟᱛᱷᱟᱨᱮ ᱢᱟᱱᱮ ᱠᱷᱟᱹᱞᱤ ᱨᱮᱱᱠᱳᱴ ᱦᱚᱨᱚᱜ ᱠᱟᱛᱮ, ᱦᱮᱞᱢᱮᱴ ᱦᱚᱨᱚᱜ ᱠᱟᱛᱮ ᱩᱴᱷᱟᱹᱭᱮᱱᱟᱞᱮ᱾ ᱛᱚ ᱵᱮᱥ ᱞᱮᱠᱟ ᱵᱷᱤᱰᱤᱭᱳ ᱦᱚᱸ ᱵᱟᱝ ᱵᱮᱱᱟᱣ ᱞᱮᱱᱟ, ᱟᱨ ᱜᱟᱛᱮ ᱚᱲᱟᱜ ᱨᱮ ᱥᱮᱴᱮᱨ ᱠᱟᱛᱮ ᱢᱟᱱᱮ ᱤᱱᱟᱹᱝ ᱞᱟᱸᱜᱟᱭᱮᱱᱟᱞᱤᱧ, ᱤᱱᱟᱹᱝ ᱞᱟᱸᱜᱟᱭᱮᱱᱟᱞᱤᱧ, ᱢᱟᱱᱮ ᱡᱚᱢ ᱦᱚᱸ ᱵᱟᱹᱞᱤᱧ ᱡᱚᱢ ᱟᱠᱟᱫ ᱞᱤᱧ, ᱡᱟᱦᱟᱸ ᱚᱱᱛᱮ ᱨᱮᱜᱮ ᱡᱚᱢ ᱵᱟᱲᱟ ᱟᱠᱟᱫ ᱞᱮ ᱠᱟᱹᱴᱤᱡ ᱪᱩᱞᱩᱝ, ᱵᱟᱥ ᱚᱱᱛᱮ ᱥᱮᱴᱮᱨ ᱟᱠᱟᱱᱟᱞᱮ, ᱯᱟᱞᱟᱴ ᱟᱠᱟᱱᱟᱞᱮ, ᱡᱟᱹᱯᱤᱫ ᱟᱠᱟᱫ ᱞᱮ᱾ ᱚᱸᱰᱮ ᱢᱟ ᱟᱫᱚ ᱵᱷᱤᱰᱤᱭᱳ ᱵᱟᱹᱞᱤᱧ ᱢᱩᱪᱟᱹᱫ ᱫᱟᱲᱮᱭᱟᱜᱼᱟ ᱞᱤᱧ᱾ ᱱᱤᱛᱚᱜ ᱫᱚ ᱧᱮᱞ ᱫᱟᱲᱮᱭᱟᱜᱼᱟ ᱯᱮ, ᱟᱹᱞᱤᱧ ᱫᱤᱥᱚᱢ ᱛᱮ ᱦᱮᱡ ᱟᱠᱟᱱᱟᱞᱤᱧ, ᱟᱹᱛᱩ ᱛᱮ ᱦᱮᱡ ᱟᱠᱟᱱᱟᱞᱤᱧ᱾ ᱟᱨ ᱱᱚᱰᱮ ᱜᱮ ᱠᱟᱹᱴᱤᱡ ᱪᱩᱞᱩᱝ ᱯᱞᱟᱱ ᱛᱟᱦᱮᱸ ᱞᱮᱱ ᱛᱟᱹᱞᱤᱧᱟ ᱟᱹᱛᱩ ᱛᱮ ᱦᱤᱡᱩᱜ ᱨᱮᱱᱟᱜ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱱᱮᱠᱥᱴ ᱵᱞᱚᱜ ᱫᱚ ᱢᱟᱱᱮ ᱱᱚᱰᱮ ᱠᱷᱚᱱ ᱜᱮ ᱱᱟᱦᱟᱜ ᱟᱨ ᱢᱤᱫᱴᱤᱡ ᱵᱞᱚᱜ ᱱᱟᱦᱟᱜ ᱮᱛᱚᱦᱚᱵᱮᱜᱼᱟ ᱞᱤᱧ, ᱪᱮᱫᱟᱜ ᱥᱮ ᱦᱟᱱᱟ ᱵᱷᱤᱰᱤᱭᱳ ᱢᱟᱱᱮ ᱱᱚᱣᱟ ᱡᱮ ᱵᱷᱤᱰᱤᱭᱳ ᱱᱤᱛᱚᱜ ᱠᱚᱱᱴᱤᱱᱤᱭᱩ ᱵᱷᱤᱰᱤᱭᱳ ᱟᱹᱰᱤ ᱥᱮᱬᱟ ᱦᱩᱭ ᱪᱟᱵᱟ ᱟᱠᱟᱱᱟ᱾ ᱛᱚ ᱟᱥᱟᱭᱟᱹᱧ ᱱᱟᱦᱟᱜ ᱵᱷᱤᱰᱤᱭᱳ ᱠᱩᱥᱤ ᱠᱟᱜᱼᱟ ᱯᱮ᱾ ᱫᱮᱠᱷᱤ ᱛᱮᱦᱮᱧ ᱪᱮᱫ ᱪᱮᱫ ᱱᱟᱦᱟᱜ ᱠᱚᱨᱟᱭᱟᱞᱮ ᱟᱹᱛᱩ ᱨᱮ, ᱟᱯᱮ ᱱᱟᱦᱟᱜ ᱱᱮᱠᱥᱴ ᱵᱞᱚᱜ ᱨᱮ ᱧᱮᱞ ᱫᱟᱲᱮᱭᱟᱜᱼᱟ ᱯᱮ᱾ ᱛᱚ ᱵᱷᱤᱰᱤᱭᱳ ᱨᱮ ᱛᱟᱦᱮᱱ ᱛᱟᱵᱚᱱ ᱯᱮ, ᱱᱚᱝᱠᱟ ᱜᱮ ᱟᱯᱮᱭᱟᱜ ᱥᱚᱨᱮᱥ ᱫᱩᱞᱟᱹᱲ ᱫᱚᱦᱚᱭ ᱛᱟᱵᱚᱱ ᱯᱮ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ, ᱟᱥᱟᱭᱟᱞᱤᱧ ᱵᱷᱤᱰᱤᱭᱳ ᱠᱩᱥᱤ ᱠᱟᱜᱼᱟ ᱯᱮ᱾ ᱢᱟ ᱛᱚᱵᱮ ᱥᱟᱹᱜᱩᱱ ᱡᱚᱦᱟᱨ᱾